ᱪᱤᱠᱟᱹᱭᱮᱱᱟ, ᱯᱮᱲᱟ ᱵᱩᱰᱷᱤ? ᱟᱹᱞᱤᱧ ᱫᱚ ᱟᱹᱵᱤᱱ ᱴᱷᱮᱱ ᱜᱮᱞᱤᱧ ᱪᱟᱞᱟᱜ ᱠᱟᱱ ᱛᱟᱦᱮᱸᱜᱼᱟ᱾ ᱟᱹᱞᱤᱧ ᱴᱷᱮᱱ ᱵᱤᱱ ᱥᱮᱱᱚᱜ ᱠᱟᱱᱟ? ᱦᱳᱭ, ᱯᱩᱞᱤᱥ ᱥᱴᱮᱥᱚᱱ᱾ ᱚᱦ, ᱯᱩᱞᱤᱥ ᱥᱴᱮᱥᱚᱱ ᱵᱤᱱ ᱥᱮᱱᱚᱜ ᱠᱟᱱᱟ? ᱦᱳᱭ᱾ ᱠᱟᱛᱷᱟ ᱪᱮᱫ? ᱠᱟᱛᱷᱟ ᱦᱩᱭᱩᱜ ᱠᱟᱱᱟ, ᱟᱹᱞᱤᱧᱟᱜ ᱡᱷᱚᱛᱚ ᱟᱫ ᱪᱟᱵᱟ ᱟᱠᱟᱱᱟ᱾ ᱢᱳᱵᱟᱭᱤᱞ, ᱯᱚᱨᱥ, ᱡᱷᱚᱛᱚᱣᱟᱜ᱾ ᱡᱷᱚᱛᱚᱱᱟᱜ ᱟᱫ ᱪᱟᱵᱟ ᱟᱠᱟᱱᱟ? ᱯᱩᱭᱥᱟᱹ ᱯᱚᱛᱨᱚ ᱡᱷᱚᱛᱚ ᱟᱫ ᱪᱟᱵᱟ ᱟᱠᱟᱱ ᱛᱟᱹᱞᱤᱧᱟ᱾ ᱢᱮᱱᱠᱷᱟᱱ ᱵᱮᱜᱽ ᱢᱟ ᱢᱮᱱᱟᱜᱼᱟ ᱟᱹᱵᱤᱱ ᱴᱷᱮᱱ? ᱵᱮᱜᱽ ᱫᱚ ᱢᱮᱱᱟᱜ ᱜᱮᱭᱟ, ᱵᱮᱜᱽ ᱫᱚ ᱵᱟᱝ ᱠᱩᱢᱵᱽᱲᱩ ᱟᱠᱟᱱᱟ᱾ ᱟᱪᱪᱷᱟ᱾ ᱟᱫᱚ ᱡᱷᱚᱛᱚᱣᱟᱜ ᱠᱩᱢᱵᱽᱲᱩ ᱪᱟᱵᱟ ᱟᱠᱟᱱ ᱛᱟᱹᱞᱤᱧᱟ᱾ ᱤᱱᱟᱹ ᱵᱟᱫᱮ ᱡᱷᱚᱛᱚ ᱠᱩᱢᱵᱽᱲᱩ ᱪᱟᱵᱟᱭᱮᱱᱟ? ᱪᱤᱠᱟᱹᱛᱮ ᱚᱲᱟᱜ ᱞᱤᱧ ᱪᱟᱞᱟᱜᱼᱟ, ᱟᱹᱞᱤᱧ ᱵᱟᱹᱞᱤᱧ ᱴᱷᱤᱠᱟᱹ ᱫᱟᱲᱮᱭᱟᱜ ᱠᱟᱱᱟ, ᱚᱱᱟᱛᱮ FIR ᱞᱤᱧ ᱪᱟᱞᱟᱜ ᱞᱟᱜᱟᱜ᱾ ᱚᱦᱚ, ᱯᱩᱞᱤᱥ ᱥᱴᱮᱥᱚᱱ ᱵᱤᱱ ᱥᱮᱱᱚᱜ ᱠᱟᱱ ᱛᱟᱦᱮᱸᱫ? ᱦᱳᱭ᱾ ᱪᱮᱫ ᱛᱮᱵᱤᱱ ᱦᱮᱡ ᱮᱱᱛᱮ? ᱵᱚᱥ ᱛᱮᱞᱤᱧ ᱦᱮᱡ ᱟᱠᱟᱱᱟ᱾ ᱵᱚᱥ ᱛᱮ? ᱟᱪᱪᱷᱟ, ᱵᱚᱥ ᱛᱮᱵᱤᱱ ᱦᱮᱡ ᱮᱱᱟ, ᱚᱠᱟ ᱥᱮᱱ ᱵᱤᱱ ᱥᱮᱱᱚᱜ ᱠᱟᱱ ᱛᱟᱦᱮᱸᱫᱼᱟ? ᱯᱮᱲᱟ ᱦᱤᱨᱤ? ᱯᱮᱲᱟ ᱦᱤᱨᱤ ᱜᱮᱞᱤᱧ ᱪᱟᱞᱟᱜ ᱠᱟᱱ ᱛᱟᱦᱮᱸᱫ, ᱢᱮᱱᱠᱷᱟᱱ ᱡᱚᱛᱚᱣᱟᱜ ᱠᱩᱢᱵᱽᱲᱩ ᱪᱟᱵᱟᱭᱮᱱ ᱛᱟᱹᱞᱤᱧᱟ᱾ ᱚᱦᱚ, ᱟᱹᱰᱤ ᱢᱩᱥᱠᱤᱞ ᱠᱟᱛᱷᱟ᱾ ᱪᱮᱫ ᱪᱤᱠᱟᱹ ᱦᱩᱭᱩᱜᱼᱟ? ᱴᱷᱤᱠ ᱜᱮᱭᱟ ᱛᱚᱵᱮ᱾ ᱟᱹᱵᱤᱱ ᱥᱟᱞᱟᱜ ᱤᱫᱤ ᱛᱚᱨᱟ ᱞᱤᱧ ᱵᱤᱱ᱾ ᱟᱹᱞᱤᱧ ᱥᱟᱞᱟᱜ? ᱟᱹᱞᱤᱧ ᱫᱚ ᱯᱩᱞᱤᱥ ᱠᱟᱱᱟᱞᱤᱧ, ᱦᱚᱲ ᱠᱷᱟᱨᱟᱯ ᱠᱚ ᱢᱚᱱᱮ᱾ ᱵᱟᱝᱟ, ᱟᱹᱞᱤᱧ FIR ᱚᱞ ᱞᱤᱧ ᱪᱟᱞᱟᱜ ᱠᱟᱱᱟ ᱥᱮ, ᱟᱹᱵᱤᱱ ᱥᱟᱞᱟᱜ ᱜᱮᱞᱤᱧ ᱪᱟᱞᱟᱣ ᱞᱮᱱᱠᱷᱟᱱ᱾ ᱚᱱᱟ ᱢᱟ ᱴᱷᱤᱠ ᱠᱟᱛᱷᱟ ᱜᱮ, ᱟᱹᱞᱤᱧ ᱥᱟᱞᱟᱜ ᱥᱮᱱᱚᱜ᱾ ᱴᱷᱤᱠ ᱜᱮᱭᱟ ᱛᱚᱵᱮ, ᱫᱩᱲᱩᱵ ᱵᱤᱱ᱾ ᱟᱪᱪᱷᱟ, ᱴᱷᱤᱠ ᱜᱮᱭᱟ᱾ ᱫᱩᱲᱩᱵ ᱵᱤᱱ, ᱤᱫᱤ ᱛᱚᱨᱟ ᱵᱤᱱᱟᱞᱤᱧ᱾ ᱦᱟᱯᱮ, ᱦᱟᱯᱮ, ᱦᱮᱞᱢᱮᱴ ᱞᱤᱧ ᱦᱚᱨᱚᱜ ᱞᱮᱜᱮ᱾ FIR ᱚᱞ ᱠᱟᱛᱮ ᱛᱮᱦᱮᱧ ᱜᱮ ᱦᱟᱸᱜ ᱨᱩᱣᱟᱹᱲ ᱵᱤᱱ, ᱦᱮᱸ? ᱵᱟᱝᱟ, ᱵᱟᱝᱟ᱾ ᱟᱫᱚ? ᱟᱹᱞᱤᱧ ᱫᱚ ᱚᱸᱰᱮ ᱞᱤᱧ ᱛᱟᱦᱮᱱᱟ᱾ ᱛᱟᱦᱮᱱᱟ ᱵᱤᱱ? ᱦᱳᱭ, ᱚᱱᱟ ᱠᱚ ᱵᱟᱝ ᱧᱟᱢ ᱵᱷᱳᱨ ᱚᱸᱰᱮ ᱜᱮᱞᱤᱧ ᱛᱟᱦᱮᱸ ᱦᱟᱛᱟᱲᱚᱜᱼᱟ᱾ ᱢᱟᱱᱮ ᱟᱞᱮ ᱡᱟᱦᱟᱸ ᱛᱤᱱᱟᱹᱜ ᱫᱤᱱ ᱞᱮ ᱯᱟᱱᱛᱮᱭᱟ, ᱩᱱ ᱵᱷᱳᱨ ᱫᱚ ᱟᱹᱵᱤᱱ ᱚᱸᱰᱮ ᱜᱮᱵᱤᱱ ᱛᱟᱦᱮᱱᱟ? ᱦᱮᱸ᱾ ᱦᱮᱸ, ᱚᱸᱰᱮ ᱫᱚ ᱟᱞᱚᱵᱤᱱ ᱛᱟᱦᱮᱱᱟ, ᱟᱞᱮ ᱦᱳᱴᱮᱞ ᱛᱟᱱᱟᱜ ᱞᱤᱧ ᱵᱚᱨᱟᱛ ᱟᱹᱵᱤᱱᱟ, ᱵᱩᱡᱷᱟᱹᱣ? ᱵᱟᱝᱟ, ᱵᱟᱝᱟ᱾ ᱦᱮᱸ? ᱚᱸᱰᱮ ᱯᱩᱞᱤᱥ ᱥᱴᱮᱥᱚᱱ ᱨᱮᱫᱚ ᱥᱮᱯᱷ ᱧᱚᱜ ᱞᱤᱧ ᱛᱟᱦᱮᱱᱟ᱾ ᱯᱩᱞᱤᱥ ᱥᱴᱮᱥᱚᱱ ᱨᱮᱫᱚ ᱥᱮᱯᱷ ᱧᱚᱜ? ᱦᱳᱭ᱾ ᱚᱱᱟ ᱢᱟ ᱴᱷᱤᱠ ᱠᱟᱛᱷᱟ ᱜᱮ, ᱢᱮᱱᱠᱷᱟᱱ ᱟᱯᱮ ᱚᱲᱟᱜ ᱯᱷᱳᱱ ᱱᱚᱢᱵᱚᱨ ᱮᱢᱚᱜ ᱵᱤᱱ, ᱟᱯᱮ ᱚᱲᱟᱜ ᱦᱚᱲ ᱞᱤᱧ ᱯᱷᱳᱱ ᱟᱠᱚᱣᱟ᱾ ᱟᱪᱪᱷᱟ, ᱴᱷᱤᱠ ᱜᱮᱭᱟ, ᱪᱚᱞᱚ ᱦᱟᱸᱜ᱾ ᱦᱮᱸ? ᱪᱚᱞᱚ᱾ ᱴᱷᱤᱠ ᱜᱮᱭᱟ ᱛᱚᱵᱮ, ᱴᱷᱤᱠ ᱜᱮᱭᱟ, ᱫᱩᱲᱩᱵ ᱵᱤᱱ᱾ ᱪᱚᱞᱚ ᱥᱮ᱾ ᱦᱳᱭ, ᱦᱳᱭ᱾ ᱦᱮᱥ, ᱡᱷᱚᱛᱚᱱᱟᱜ ᱵᱚᱨᱵᱟᱫ ᱪᱟᱵᱟᱭᱮᱱᱟ᱾ ᱤᱧ ᱴᱷᱤᱠ ᱚᱠᱛᱚ ᱨᱮ ᱡᱩᱫᱤ ᱯᱩᱞᱤᱥ ᱥᱴᱮᱥᱚᱱ ᱵᱟᱹᱧ ᱥᱮᱴᱮᱨᱚᱜᱼᱟ, ᱛᱚᱵᱮ ᱥᱟᱱᱟᱢ ᱡᱷᱚᱛᱚᱱᱟᱜ ᱜᱚᱱᱰᱚᱜᱳᱞ ᱪᱟᱵᱟᱜᱼᱟ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱟᱞᱮᱭᱤᱡ ᱥᱟᱨ ᱦᱟᱸᱜ ᱮ ᱨᱟᱹᱜᱤᱜᱼᱟᱭ, ᱫᱚᱢᱮ ᱡᱳᱨᱮ ᱨᱟᱹᱜᱤᱭᱟᱹᱧᱟᱭ᱾ ᱞᱟᱹᱭᱟᱭ, "ᱪᱮᱫ ᱠᱷᱟᱹᱛᱤᱨ ᱞᱚᱜᱚᱱ ᱧᱚᱜ ᱵᱟᱢ ᱥᱮᱴᱮᱨ ᱞᱮᱱᱟ? ᱥᱮᱛᱟᱜ ᱨᱮ ᱥᱮᱴᱮᱨᱚᱜ ᱠᱚ ᱢᱮᱛᱟᱫᱤᱧ ᱛᱟᱦᱮᱸᱫ᱾" ᱪᱮᱫ ᱤᱧ ᱪᱤᱠᱟᱹ ᱫᱟᱲᱮᱭᱟᱜᱼᱟ? ᱦᱚᱨ ᱛᱤᱧ ᱥᱮᱱᱚᱜ ᱠᱟᱱ ᱛᱟᱦᱮᱸᱫᱼᱟ, ᱦᱚᱨ ᱨᱮ ᱱᱚᱜᱼᱚᱭ ᱱᱚᱣᱟ ᱜᱟᱹᱰᱤ ᱦᱚᱸ ᱠᱷᱟᱨᱟᱯ ᱮᱱᱟ᱾ ᱱᱤᱛᱚᱜ ᱪᱤᱠᱟᱹᱛᱤᱧ ᱥᱮᱴᱮᱨᱚᱜᱼᱟ? ᱟᱨᱦᱚᱸ 5-7 ᱠᱤᱞᱳᱢᱤᱴᱟᱨ ᱛᱟᱦᱮᱸᱭᱮᱱᱟ ᱯᱩᱞᱤᱥ ᱥᱴᱮᱥᱚᱱ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱦᱟᱯᱮ ᱡᱟᱦᱟᱸᱭ ᱜᱤᱧ ᱯᱷᱳᱱ ᱟᱠᱚᱣᱟ, ᱯᱷᱳᱱ ᱟᱠᱚᱣᱟᱹᱧ ᱡᱟᱦᱟᱸᱭ ᱜᱮ, ᱤᱧ ᱠᱟᱹᱴᱤᱡ ᱠᱚ ᱤᱫᱤᱧ ᱢᱟ᱾ ᱟᱨ ᱱᱚᱣᱟ ᱜᱟᱹᱰᱤ ᱫᱚ ᱥᱟᱨᱟᱣ ᱠᱟᱛᱮ ᱡᱟᱦᱟᱸᱭ ᱜᱤᱧ ᱤᱫᱤᱭᱟ᱾ ᱴᱷᱤᱠ ᱠᱟᱛᱷᱟ, ᱴᱷᱤᱠ᱾ ᱦᱟᱯᱮ ᱫᱩᱲᱩᱵ ᱧᱚᱜ ᱞᱮᱱ᱾ ᱦᱮᱞᱳ ᱯᱟᱹᱰᱩ, ᱚᱠᱟᱨᱮ ᱢᱮᱱᱟᱢᱟ? ᱚᱲᱟᱜ ᱨᱮ? ᱟᱪᱪᱷᱟ, ᱨᱤᱴᱷᱟᱹ ᱴᱚᱞᱟ ᱦᱤᱡᱩᱜ ᱢᱮᱥᱮ ᱞᱚᱜᱚᱱ ᱫᱷᱟᱨᱟ᱾ ᱦᱳᱭ, ᱦᱳᱭ, ᱨᱤᱴᱷᱟᱹ ᱴᱚᱞᱟ᱾ ᱱᱚᱸᱰᱮ ᱦᱤᱡᱩᱜ ᱢᱮ, ᱱᱚᱸᱰᱮ ᱤᱧᱟᱹᱜ ᱜᱟᱹᱰᱤ ᱠᱷᱟᱨᱟᱯ ᱟᱠᱟᱱᱟ, ᱰᱤᱭᱩᱴᱤ ᱵᱟᱹᱧ ᱪᱟᱞᱟᱣ ᱫᱟᱲᱮ ᱠᱟᱣᱫᱟ᱾ ᱟᱢ ᱱᱚᱸᱰᱮᱢ ᱦᱤᱡᱩᱜ ᱠᱷᱟᱱ ᱱᱚᱣᱟ ᱜᱟᱹᱰᱤ ᱠᱟᱹᱴᱤᱡ ᱥᱟᱨᱟᱣ ᱠᱟᱛᱮ ᱯᱩᱞᱤᱥ ᱥᱴᱮᱥᱚᱱ ᱥᱮᱴᱮᱨ ᱦᱚᱴᱚ ᱠᱟᱜ ᱢᱮ, ᱤᱧ ᱡᱟᱦᱟᱸᱭ ᱥᱟᱞᱟᱜ ᱜᱮ ᱞᱤᱯᱷᱴ ᱦᱟᱛᱟᱣ ᱠᱟᱛᱮ ᱤᱧ ᱥᱮᱱᱚᱜ ᱠᱟᱱᱟ᱾ ᱦᱩᱭᱱᱟ ᱛᱚ? ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ ᱛᱚᱵᱮ, ᱱᱚᱣᱟ ᱜᱟᱹᱰᱤ ᱫᱚ ᱯᱟᱹᱰᱩ ᱦᱟᱸᱜ ᱮ ᱤᱫᱤ ᱦᱚᱴᱚ ᱠᱟᱜᱼᱟᱭ, ᱟᱨ ᱤᱧ ᱫᱚ ᱞᱤᱯᱷᱴ ᱠᱚᱭ ᱠᱟᱛᱮ ᱯᱩᱞᱤᱥ ᱥᱴᱮᱥᱚᱱ ᱢᱟᱲᱟᱝ ᱤᱧ ᱥᱮᱱᱚᱜᱼᱟ᱾ ᱴᱷᱤᱠ᱾ Hello sir. ᱪᱮᱫ ᱪᱤᱠᱟᱹᱭᱮᱱᱟ? ᱩᱱᱤ ᱠᱩᱲᱤ, ᱦᱳᱭ, ᱦᱳᱭ, ᱩᱱᱤ ᱯᱩᱸᱰ ᱥᱟᱹᱲᱤ ᱛᱮ ᱵᱟᱸᱫᱮ ᱞᱮᱱ ᱫᱚ, ᱯᱷᱩᱴᱟᱹ ᱥᱟᱹᱲᱤ ᱛᱮ, ᱩᱱᱤ ᱫᱚ ᱴᱮᱨᱚᱨᱤᱥᱴ ᱠᱟᱱᱟᱭ? ᱪᱮᱫ ᱠᱟᱛᱷᱟ ᱵᱤᱱ ᱞᱟᱹᱭᱮᱫᱼᱟ ᱥᱟᱨ? ᱢᱮᱱᱠᱷᱟᱱ ᱤᱧ ᱢᱟ ᱵᱟᱹᱧ ᱵᱟᱲᱟᱭ ᱞᱮᱫᱮᱭᱟ ᱚᱱᱠᱟ ᱢᱮᱱᱛᱮ᱾ ᱳ ᱢᱟᱭ ᱜᱚᱰ! ᱟᱵᱚᱭᱤᱡ ᱯᱩᱞᱤᱥ ᱢᱤᱫᱴᱟᱝ ᱮ ᱡᱚᱠᱷᱚᱢ ᱦᱚᱴᱚ ᱠᱟᱛᱮ ᱚᱠᱟ ᱥᱮᱱᱮ ᱪᱟᱞᱟᱣᱮᱱᱟᱭ ᱥᱟᱨ? ᱨᱤᱴᱷᱟᱹ ᱴᱚᱞᱟ ᱥᱮᱱ ᱛᱮ ᱫᱟᱹᱲ ᱠᱟᱜᱼᱟᱭ᱾ ᱥᱟᱨ, ᱤᱧ ᱢᱟ ᱨᱤᱴᱷᱟᱹ ᱴᱚᱞᱟ ᱨᱮ ᱢᱤᱱᱟᱹᱧ᱾ ᱦᱳᱭ, ᱦᱳᱭ᱾ ᱴᱷᱤᱠ ᱜᱮᱭᱟ ᱥᱟᱨ, ᱴᱷᱤᱠ ᱜᱮᱭᱟ᱾ ᱡᱩᱫᱤ ᱱᱚᱝᱠᱟ ᱛᱮ ᱦᱤᱡᱩᱜ ᱟᱭ, ᱤᱧ ᱦᱟᱸᱜ ᱤᱧ ᱜᱷᱮᱨᱟᱭ ᱠᱟᱱᱟ᱾ ᱴᱷᱤᱠ ᱜᱮᱭᱟ ᱥᱟᱨ, ᱟᱯᱮ ᱦᱤᱡᱩᱜ ᱯᱮ, ᱦᱤᱡᱩᱜ ᱯᱮ᱾ ᱴᱷᱤᱠ ᱜᱮᱭᱟ ᱥᱟᱨ, ᱫᱚᱦᱚᱭᱤᱧ, ᱫᱚᱦᱚᱭᱤᱧ ᱥᱟᱨ᱾ ᱳ ᱢᱟᱭ ᱜᱚᱰ, ᱦᱚᱞᱟ ᱩᱱᱤ ᱪᱚᱨᱚᱠ ᱪᱤᱠᱟᱹᱲ ᱠᱩᱲᱤ, ᱩᱱᱤ ᱫᱚ ᱴᱮᱨᱚᱨᱤᱥᱴ ᱠᱟᱱᱟᱭ? ᱵᱟᱹᱧ ᱵᱟᱰᱟᱭᱟᱱ ᱛᱟᱦᱮᱸᱫ ᱴᱮᱨᱚᱨᱤᱥᱴ ᱠᱟᱱᱟᱭ ᱢᱮᱱᱛᱮ, ᱟᱨ ᱵᱟᱝᱠᱷᱟᱱ ᱫᱚ ᱦᱚᱞᱟ ᱜᱤᱧ ᱮᱱᱠᱟᱣᱩᱱᱴᱟᱨ ᱠᱮᱭᱟ ᱦᱩᱱᱟᱹᱝ᱾ ᱦᱟᱯᱮ ᱦᱮᱡ ᱞᱮᱱ ᱜᱮ, ᱛᱮᱦᱮᱧ ᱡᱟᱦᱟᱸ ᱞᱮᱠᱟᱨᱮ ᱠᱩᱫᱟᱹᱣ ᱠᱩᱫᱟᱹᱣ ᱛᱮ ᱨᱮᱦᱚᱸᱧ ᱥᱟᱵᱮᱭᱟ, ᱛᱟᱬᱟᱜ ᱟᱹᱭᱟᱹᱧ ᱡᱟᱦᱟᱸ ᱥᱮᱫ ᱨᱮᱜᱮ ᱱᱚᱛᱮ ᱨᱮ᱾ ᱴᱷᱤᱠ ᱜᱮᱭᱟ᱾ ᱵᱟᱹᱧ ᱟᱲᱟᱜ ᱢᱮᱭᱟ, ᱛᱮᱦᱮᱧ ᱫᱚ ᱵᱟᱹᱧ ᱟᱲᱟᱜ ᱢᱟ᱾ ᱟᱢ ᱚᱠᱟ ᱞᱮᱠᱟᱢ ᱢᱚᱱᱮ ᱠᱤᱫᱤᱧᱟ, ᱚᱠᱟ ᱞᱮᱠᱟᱢ ᱢᱚᱱᱮ ᱠᱤᱫᱤᱧᱟ? ᱤᱧᱟᱹᱜ ᱢᱮᱫ ᱨᱮ ᱫᱷᱩᱲᱤ ᱮᱢ ᱠᱟᱛᱮ ᱮᱢ ᱯᱟᱨᱚᱢ ᱜᱚᱫᱚᱜᱼᱟ? ᱵᱟᱢ ᱯᱟᱨᱚᱢ ᱫᱟᱲᱮᱭᱟᱜᱼᱟ᱾ ᱪᱤᱠᱟᱹ ᱵᱟᱹᱧ ᱯᱟᱨᱚᱢ ᱫᱟᱲᱮᱭᱟᱜᱼᱟ? ᱯᱟᱨᱚᱢ ᱫᱟᱲᱮᱭᱟᱜ ᱟᱹᱧ᱾ ᱵᱟᱢ ᱯᱟᱨᱚᱢ ᱫᱟᱲᱮᱭᱟᱜᱼᱟ᱾ ᱟᱢ ᱢᱤᱫᱴᱮᱱ ᱴᱮᱨᱚᱨᱤᱥᱴ ᱠᱟᱱᱟᱢ ᱟᱨ ᱟᱞᱮ ᱯᱩᱞᱤᱥ ᱱᱤᱛᱚᱜ ᱠᱚ ᱦᱤᱡᱩᱜ ᱠᱟᱱᱟ, ᱟᱞᱮᱨᱮᱱ ᱴᱤᱢ ᱚᱠᱟ ᱥᱮᱱᱮᱢ ᱥᱮᱱᱚᱜ ᱠᱟᱱᱟ ᱟᱞᱮ ᱞᱮ ᱧᱮᱞ ᱢᱮᱭᱟ, ᱟᱢ ᱞᱮ ᱮᱱᱠᱟᱣᱩᱱᱴᱟᱨ ᱢᱮᱭᱟ, ᱵᱩᱡᱷᱟᱹᱣ ᱠᱮᱜᱼᱟᱢ? ᱟᱪᱪᱷᱟ, ᱚᱱᱠᱟ ᱛᱟᱢ ᱫᱷᱚᱢᱚᱠ? ᱫᱮ, ᱟᱲᱟᱜ ᱤᱧ ᱢᱮ, ᱟᱲᱟᱜ ᱤᱧ ᱢᱮ, ᱢᱮᱛᱟᱢ ᱠᱟᱱᱟ, ᱟᱲᱟᱜ ᱤᱧ ᱢᱮ᱾ ᱚᱠᱟ ᱥᱮᱱᱮᱢ ᱥᱮᱱᱚᱜᱼᱟ? ᱛᱤᱱᱟᱹᱜ ᱥᱟᱺᱜᱤᱧᱮᱢ ᱫᱟᱹᱲᱟ? ᱟᱯᱮ ᱞᱮᱠᱟᱱ ᱴᱮᱨᱚᱨᱤᱥᱴ ᱫᱚ ᱤᱧ ᱫᱚ ᱠᱩᱛᱟᱹᱣ ᱥᱟᱵ ᱠᱟᱛᱮ ᱤᱧ ᱮᱱᱠᱟᱣᱩᱱᱴᱟᱨᱮᱫ ᱠᱚᱣᱟ, ᱵᱩᱡᱷᱟᱹᱣ ᱠᱮᱜᱼᱟᱢ? ᱦᱮᱸ? ᱟᱢᱮᱢ ᱵᱟᱲᱟᱭᱟ? ᱟᱢᱮᱢ ᱵᱟᱲᱟᱭᱟ? ᱟᱯᱮ ᱞᱮᱠᱟᱱ ᱴᱮᱨᱚᱨᱤᱥᱴ ᱠᱷᱟᱹᱛᱤᱨ ᱟᱞᱮ ᱯᱩᱞᱤᱥ ᱰᱤᱯᱟᱨᱴᱢᱮᱱᱴ ᱯᱩᱨᱟᱹ ᱵᱚᱫᱱᱟᱢ ᱪᱟᱵᱟᱜ ᱠᱟᱱᱟ᱾ ᱟᱢᱮᱢ ᱵᱟᱲᱟᱭᱟ? ᱦᱮᱸ? ᱟᱢ ᱛᱮᱦᱮᱧ ᱟᱞᱮ ᱴᱷᱮᱱ ᱠᱷᱚᱱ ᱵᱟᱢ ᱯᱩᱪᱩᱡ ᱫᱟᱲᱮᱭᱟᱜᱼᱟ᱾ ᱟᱢ ᱫᱚ ᱛᱮᱦᱮᱧ ᱚᱠᱟ ᱥᱮᱱ ᱦᱚᱸ ᱵᱟᱢ ᱥᱮᱱ ᱫᱟᱲᱮᱭᱟᱜᱼᱟ᱾ ᱱᱚᱸᱰᱮ ᱜᱮᱞᱟᱝ ᱮᱱᱠᱟᱣᱩᱱᱴᱟᱨ ᱜᱚᱫ ᱠᱟᱢᱟ᱾ ᱚᱠᱟ ᱞᱮᱠᱟᱢ ᱵᱩᱡᱷᱟᱹᱣ ᱠᱮᱫᱟ? ᱟᱲᱟᱜ ᱠᱟᱹᱧ ᱢᱮ, ᱟᱲᱟᱜ ᱠᱟᱹᱧ ᱢᱮ᱾ ᱟᱲᱟᱜ ᱜᱚᱫ ᱠᱟᱢᱟ᱾ ᱟᱲᱟᱜ ᱢᱤᱭᱟᱹᱧ? ᱦᱮᱸ᱾ ᱟᱢᱤᱧ ᱟᱲᱟᱜ ᱢᱮᱭᱟ? ᱟᱢᱤᱧ ᱟᱲᱟᱜ ᱢᱮᱭᱟ? ᱟᱢᱤᱧ ᱟᱲᱟᱜ ᱢᱮᱭᱟ? ᱤᱧ ᱫᱚ ᱤᱠᱟᱹ ᱠᱟᱹᱧ ᱢᱮ᱾ ᱤᱠᱟᱹ, ᱤᱠᱟᱹ᱾ ᱟᱫᱚ ᱱᱚᱝᱠᱟ ᱵᱟᱹᱧ ᱵᱷᱩᱞᱟ᱾ ᱪᱤᱠᱟᱹᱛᱤᱧ ᱦᱤᱲᱤᱧᱟ? ᱪᱤᱠᱟᱹᱛᱤᱧ ᱦᱤᱲᱤᱧᱟ? ᱛᱮᱦᱮᱧ ᱫᱚ 14 ᱯᱷᱮᱵᱽᱨᱩᱣᱟᱨᱤ ᱠᱟᱱᱟ᱾ ᱱᱚᱣᱟ 14 ᱯᱷᱮᱵᱽᱨᱩᱣᱟᱨᱤ ᱨᱮᱫᱚ ᱜᱚᱴᱟ ᱫᱤᱥᱚᱢ ᱨᱮᱱ ᱦᱚᱲ ᱫᱚ ᱵᱷᱟᱞᱮᱱᱴᱟᱭᱤᱱᱥ ᱰᱮ ᱢᱮᱱᱛᱮ ᱠᱚ ᱢᱟᱱᱟᱣ ᱵᱟᱛᱟᱣᱮᱫᱼᱟ᱾ ᱚᱱᱟ ᱠᱷᱟᱹᱛᱤᱨ ᱟᱢ ᱦᱚᱸ ᱵᱷᱟᱞᱮᱱᱴᱟᱭᱤᱱᱥ ᱰᱮ ᱢᱟᱱᱟᱣ ᱵᱟᱠᱷᱨᱟ ᱤᱧᱮᱢ ᱠᱟᱨᱥᱟᱫᱤ ᱠᱟᱛᱮᱫ, ᱠᱟᱭᱫᱟ ᱠᱟᱛᱮᱫ ᱯᱷᱚᱥᱟᱣ ᱵᱟᱠᱷᱨᱟᱢ ᱪᱮᱥᱴᱟ ᱞᱮᱫᱼᱟ, ᱡᱮᱢᱚᱱ ᱤᱧ ᱫᱚ ᱪᱮᱫ ᱦᱚᱸ ᱵᱟᱹᱧ ᱴᱷᱤᱠᱟᱹ ᱫᱟᱲᱮᱭᱟᱜ ᱢᱟ᱾ ᱵᱷᱟᱞᱮᱱᱴᱟᱭᱤᱱᱥ ᱰᱮ ᱨᱮ ᱯᱨᱚᱯᱳᱡᱽ ᱠᱤᱧᱟᱢ ᱦᱩᱱᱟᱹᱝ, ᱤᱱᱟᱹ ᱛᱟᱭᱚᱢ ᱯᱩᱞᱤᱥ ᱥᱴᱮᱥᱚᱱ ᱨᱮ ᱪᱟᱞᱟᱣ ᱠᱟᱛᱮ ᱯᱩᱞᱤᱥ ᱚᱲᱟᱜ ᱯᱩᱨᱟᱹᱢ ᱚᱴᱟᱝ ᱜᱮᱭᱟ᱾ ᱢᱮᱱᱠᱷᱟᱱ ᱟᱹᱰᱤ ᱫᱤᱱ ᱠᱷᱚᱱ ᱜᱮ ᱟᱞᱮ ᱫᱚ ᱵᱷᱟᱞᱮᱱᱴᱟᱭᱤᱱᱥ ᱰᱮ ᱫᱚ ᱵᱟᱞᱮ ᱯᱟᱞᱚᱱᱮᱜᱼᱟ᱾ ᱪᱮᱫ ᱠᱷᱟᱹᱛᱤᱨ? ᱪᱮᱫ ᱠᱷᱟᱹᱛᱤᱨ ᱟᱨᱦᱚᱸᱢ ᱱᱟᱣᱟᱜ ᱠᱟᱱᱟ? 40 ᱞᱳᱠ, 40 ᱞᱳᱠ CRPF ᱡᱚᱣᱟᱱ ᱠᱚ ᱥᱚᱦᱤᱫ ᱞᱮᱱᱟ ᱛᱮᱦᱮᱧ ᱞᱮᱠᱟᱱ ᱫᱤᱱ ᱨᱮ, 14 ᱯᱷᱮᱵᱽᱨᱩᱣᱟᱨᱤ 2019᱾ ᱤᱱ ᱦᱤᱞᱳᱜ ᱠᱷᱚᱱ ᱵᱷᱟᱨᱚᱛ ᱫᱤᱥᱚᱢ ᱨᱮᱱ ᱦᱚᱲ ᱫᱚ ᱵᱞᱮᱠ ᱰᱮ ᱢᱮᱱᱛᱮ ᱠᱚ ᱢᱮᱛᱟᱜ ᱠᱟᱱᱟ 14 ᱯᱷᱮᱵᱽᱨᱩᱣᱟᱨᱤ ᱫᱚ᱾ ᱵᱩᱡᱷᱟᱹᱣ ᱠᱮᱜ ᱟᱢ? ᱚᱱᱟ ᱠᱷᱟᱹᱛᱤᱨ ᱟᱯᱮ ᱞᱮᱠᱟᱱ ᱴᱮᱨᱚᱨᱤᱥᱴ ᱫᱚ ᱡᱟᱦᱟᱸ ᱨᱮᱜᱮ ᱞᱮ ᱧᱟᱢᱮᱫ ᱠᱚᱣᱟ, ᱚᱸᱰᱮ ᱜᱮ ᱠᱩᱫᱟᱹᱣ ᱠᱩᱫᱟᱹᱣ ᱠᱟᱛᱮ ᱞᱮ ᱮᱱᱠᱟᱣᱩᱱᱴᱟᱨᱮᱫ ᱠᱚᱣᱟ᱾ ᱤᱧ ᱫᱚ ᱛᱤᱥ ᱦᱚᱸ ᱱᱚᱝᱠᱟ ᱵᱟᱹᱧ ᱵᱷᱩᱞᱟ᱾ ᱛᱤᱥ ᱦᱚᱸ ᱵᱟᱢ ᱵᱷᱩᱞᱟ? ᱛᱤᱥ ᱦᱚᱸ ᱵᱟᱢ ᱵᱷᱩᱞᱟ? ᱵᱟᱝ᱾ ᱚᱱᱟ ᱠᱚ ᱢᱩᱫᱽᱨᱮ ᱵᱤᱡᱚᱭ ᱥᱚᱨᱮᱱ ᱧᱩᱛᱩᱢᱟᱱ ᱢᱤᱫ ᱥᱟᱱᱛᱟᱲ ᱠᱷᱮᱨᱣᱟᱲ ᱡᱷᱟᱲᱠᱷᱚᱸᱰ ᱫᱤᱥᱚᱢ ᱨᱤᱱᱤᱡ, ᱚᱸᱰᱮᱱᱤᱡ ᱮ ᱥᱚᱦᱤᱫ ᱞᱮᱱᱟᱭ᱾ ᱤᱱ ᱦᱤᱞᱳᱜ ᱠᱷᱚᱡ ᱤᱧᱟᱹᱜ ᱢᱟᱭᱟᱢ ᱞᱚᱞᱚ ᱨᱮ ᱢᱮᱱᱟᱜᱼᱟ, ᱛᱮᱦᱮᱧ ᱫᱷᱟᱹᱵᱤᱡ ᱵᱟᱝ ᱨᱟᱲᱮᱡ ᱟᱠᱟᱱᱟ᱾ ᱡᱟᱦᱟᱸ ᱨᱮᱜᱮ, ᱡᱟᱦᱟᱸ ᱨᱮᱜᱮ ᱟᱯᱮ ᱞᱮᱠᱟᱱ ᱴᱮᱨᱚᱨᱤᱥᱴ ᱤᱧ ᱧᱟᱢᱮᱫ ᱠᱚᱣᱟ, ᱮᱱᱠᱟᱣᱩᱱᱴᱟᱨ ᱠᱚᱣᱟᱧ᱾ ᱟᱢ ᱦᱚᱸ ᱵᱟᱞᱟᱝ ᱵᱟᱹᱜᱤᱭᱟᱢᱟ, ᱛᱮᱦᱮᱧ ᱫᱚ ᱟᱢ ᱦᱚᱸ ᱵᱟᱞᱟᱝ ᱵᱟᱹᱜᱤᱭᱟᱢᱟ, ᱟᱢ ᱦᱚᱸ ᱛᱮᱦᱮᱧ ᱫᱚᱧ ᱮᱱᱠᱟᱣᱩᱱᱴᱟᱨ ᱜᱚᱫ ᱠᱟᱢᱟ᱾